ᱟᱭᱢᱟ ᱥᱟᱨᱦᱟᱣ᱾ ᱛᱮᱦᱮᱧ ᱱᱚᱣᱟ ᱮᱥᱤ ᱞᱟᱭᱤᱵᱷ ᱨᱮᱱ ᱟᱭᱢᱟ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱛᱮᱦᱮᱧ ᱱᱚᱣᱟ ᱵᱷᱳᱭᱨᱚᱵᱠᱩᱱᱰᱚ ᱵᱞᱚᱠ ᱥᱮ ᱵᱷᱳᱭᱨᱚᱵᱠᱩᱱᱰᱚ ᱥᱚᱢᱚᱥᱴᱤ ᱞᱟᱛᱟᱨ ᱨᱮ ᱢᱮᱱᱟᱜ ᱱᱚᱣᱟ ᱡᱟᱢᱵᱮᱛᱚᱞᱟ ᱯᱨᱟᱭᱢᱟᱨᱤ ᱮᱨᱤᱭᱟ ᱨᱮ ᱥᱟᱱᱛᱟᱲ ᱠᱚᱢᱤᱭᱩᱱᱤᱴᱤ ᱥᱮᱱ ᱞᱮᱠᱟᱛᱮ ᱛᱮᱦᱮᱧ ᱱᱚᱰᱮᱱᱤᱡ ᱚᱠᱚᱭ ᱱᱟᱣᱟ ᱛᱮ ᱧᱩᱢ ᱵᱟᱦᱟᱞ ᱦᱚᱪᱚ ᱟᱠᱟᱱ ᱠᱮᱱᱰᱤᱰᱮᱴ ᱞᱮᱠᱟᱛᱮ ᱧᱩᱢ ᱵᱟᱦᱟᱞ ᱦᱚᱪᱚ ᱞᱮᱠᱟ ᱩᱱᱤ ᱛᱮᱦᱮᱧ ᱟᱛᱟᱝ ᱫᱟᱨᱟᱢ ᱵᱟᱹᱭᱥᱤ ᱞᱮ ᱦᱩᱭ ᱦᱚᱪᱚ ᱠᱮᱫᱟ᱾ ᱟᱨ ᱱᱚᱣᱟ ᱟᱛᱟᱝ ᱫᱟᱨᱟᱢ ᱵᱟᱹᱭᱥᱤ ᱨᱮ ᱵᱤᱥᱮᱥ ᱠᱟᱭᱛᱮ ᱱᱚᱣᱟ ᱵᱞᱚᱠ ᱠᱚᱢᱤᱴᱤ ᱥᱟᱱᱛᱟᱲ ᱠᱚᱢᱤᱭᱩᱱᱤᱴᱤ ᱥᱮᱞ ᱨᱮᱱ ᱠᱟᱹᱢᱤ ᱨᱟᱹᱥᱤᱭᱟᱹ ᱠᱚ ᱟᱹᱰᱤ ᱞᱟᱹᱜᱤᱭᱟᱹ ᱯᱟᱲᱟᱣ ᱠᱟᱛᱮ ᱟᱨ ᱱᱚᱣᱟ ᱥᱟᱶᱛᱮ ᱡᱤᱞᱟᱹ ᱠᱚᱢᱤᱴᱤ ᱨᱮᱱ ᱯᱨᱮᱥᱤᱰᱮᱱᱴ, ᱥᱮᱠᱨᱮᱴᱟᱨᱤ ᱥᱟᱶᱛᱮ ᱡᱚᱛᱚ ᱠᱚ ᱥᱟᱶᱛᱮ ᱱᱚᱣᱟ ᱥᱟᱱᱛᱟᱲ ᱛᱤᱱᱟᱹᱜ ᱢᱮᱡᱚᱨᱤᱴᱤ ᱮᱨᱤᱭᱟ ᱨᱮ ᱢᱮᱱᱟᱜ, ᱛᱤᱱᱟᱹᱜ ᱥᱩᱯᱟᱨ ᱠᱚᱢᱤᱴᱤ ᱠᱚ ᱵᱮᱱᱟᱣ ᱟᱠᱟᱱ, ᱡᱚᱛᱚ ᱦᱚᱲᱟᱜ ᱥᱚᱞᱦᱟ ᱥᱚᱯᱚᱞᱦᱟ ᱛᱮ ᱛᱮᱦᱮᱧ ᱢᱤᱫ ᱠᱮᱱᱰᱤᱰᱮᱴ, ᱢᱮᱛᱟᱜ ᱢᱮ, ᱯᱨᱟᱠᱛᱚᱱ ᱢᱚᱱᱛᱨᱤ ᱨᱤᱦᱚᱱᱫᱚᱭ ᱢᱟᱨᱰᱤ ᱥᱟᱨ ᱛᱮᱦᱮᱧ ᱟᱛᱟᱝ ᱫᱟᱨᱟᱢ ᱠᱮᱫᱮᱭᱟ᱾ ᱚᱱᱟ ᱨᱮᱭᱟᱜ ᱜᱮ ᱢᱩᱞ ᱩᱫᱽᱫᱮᱥᱥᱚ ᱫᱚ ᱛᱟᱦᱮᱸ ᱠᱟᱱᱟ᱾ ᱴᱷᱤᱠ ᱜᱮᱭᱟ᱾ ᱟᱨ ᱱᱚᱣᱟ ᱱᱚᱝᱠᱟᱱᱟᱜ ᱥᱟᱵᱷᱟ ᱛᱚ ᱮᱴᱟᱜ ᱮᱴᱟᱜ ᱯᱨᱟᱭᱢᱟᱨᱤ ᱨᱮᱦᱚᱸ ᱦᱩᱭᱩᱜ ᱨᱮᱭᱟᱜ ᱢᱮᱱᱟᱜᱼᱟ ᱥᱮ ᱱᱚᱰᱮ ᱢᱚᱛᱚ ᱦᱩᱭᱩᱜᱼᱟ? ᱱᱤᱥᱪᱚᱭ ᱮᱴᱟᱜ ᱯᱨᱟᱭᱢᱟᱨᱤ ᱨᱮᱦᱚᱸ ᱦᱩᱭᱩᱜ ᱨᱮᱭᱟᱜ ᱢᱮᱱᱟᱜᱼᱟ᱾ ᱚᱠᱟ ᱨᱮᱫᱚ ᱱᱤᱭᱟᱹ ᱵᱟᱨ ᱥᱟᱱᱛᱟᱲ ᱠᱚᱢᱤᱭᱩᱱᱤᱴᱤ ᱥᱮᱞ ᱞᱮᱠᱟᱛᱮ ᱵᱤᱯᱤᱮᱯᱷ ᱫᱚᱞ ᱚᱠᱟᱴᱟᱜ ᱧᱩᱢ ᱵᱟᱦᱟᱞ ᱟᱠᱟᱫ ᱥᱮ ᱚᱠᱟᱴᱟᱜ ᱫᱟᱣ ᱮ ᱮᱢ ᱟᱠᱟᱱ, ᱚᱱᱟ ᱤᱭᱟᱹᱛᱮ ᱵᱤᱯᱤᱮᱯᱷ ᱫᱚᱞ ᱟᱭᱢᱟ ᱟᱭᱢᱟ ᱥᱟᱨᱦᱟᱣ ᱮᱢᱟᱭ ᱠᱟᱱᱟ᱾ ᱟᱨ ᱛᱤᱱᱟᱹᱜ ᱥᱟᱱᱛᱟᱲ ᱠᱚᱢᱤᱭᱩᱱᱤᱴᱤ ᱮᱨᱤᱭᱟ ᱢᱮᱱᱟᱜ, ᱚᱱᱟ ᱮᱨᱤᱭᱟ ᱨᱮ ᱟᱞᱮ ᱟᱛᱟᱝ ᱫᱟᱨᱟᱢ ᱠᱟᱹᱢᱤ ᱦᱚᱨᱟ ᱞᱮ ᱦᱩᱭ ᱦᱚᱪᱚᱭᱟ᱾ ᱟᱨ ᱚᱱᱟ ᱥᱟᱶ ᱥᱟᱶᱛᱮ ᱡᱟᱜᱽᱣᱟᱨ ᱵᱟᱹᱭᱥᱤ ᱚᱠᱟᱴᱟᱜ, ᱱᱤᱭᱟᱹ ᱵᱟᱨᱟᱜ ᱚᱠᱟᱴᱟᱜ ᱡᱟᱜᱽᱣᱟᱨ ᱵᱟᱹᱭᱥᱤ, ᱨᱟᱡᱽᱱᱤᱛᱤᱠ ᱢᱚᱦᱚᱞ ᱨᱮ ᱚᱠᱟᱴᱟᱜ ᱡᱟᱜᱽᱣᱟᱨ ᱵᱟᱹᱭᱥᱤ, ᱡᱮ ᱱᱤᱭᱟᱹ ᱵᱟᱨ ᱵᱤᱯᱤᱮᱯᱷ ᱫᱚᱞ ᱵᱤᱴᱤᱥᱤ ᱨᱮ ᱟᱹᱜᱩᱭ ᱞᱟᱹᱜᱤᱫ ᱡᱮᱢᱚᱱ ᱠᱩᱲᱯᱟᱲ ᱞᱟᱜᱟᱣ ᱞᱟᱹᱜᱤᱫ᱾ ᱟᱨ ᱱᱚᱣᱟ ᱨᱮᱭᱟᱜ ᱢᱩᱞ ᱠᱟᱨᱚᱱ ᱫᱚ ᱦᱩᱭᱱᱟ ᱵᱤᱴᱤᱥᱤ ᱨᱮ ᱵᱤᱯᱤᱮᱯᱷ ᱫᱚᱞ ᱫᱚ ᱟᱹᱜᱩᱭ, ᱱᱚᱣᱟ ᱜᱮ ᱢᱩᱞ ᱩᱫᱽᱫᱮᱥᱥᱚ ᱫᱚ, ᱡᱮ ᱦᱟᱥᱟ ᱡᱟᱭᱜᱟ ᱨᱮᱱᱟᱜ ᱠᱟᱛᱷᱟ ᱢᱮᱱᱟᱜᱼᱟ᱾ ᱟᱨ ᱱᱚᱣᱟ ᱮᱵᱷᱤᱠᱥᱚᱱ ᱨᱮᱭᱟᱜ ᱱᱚᱣᱟ ᱠᱚ ᱚᱠᱟᱴᱟᱜ ᱟᱵᱚ ᱢᱳᱵᱟᱭᱤᱞ ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱟᱱ, ᱟᱨ ᱱᱚᱣᱟ ᱠᱚ ᱧᱮᱞᱛᱮ ᱟᱛᱳ ᱨᱮᱱ ᱵᱤᱥᱮᱥ ᱠᱟᱭᱛᱮ ᱟᱵᱚ ᱥᱟᱱᱛᱟᱲ ᱦᱚᱯᱚᱱ ᱠᱚ ᱩᱱᱠᱩᱣᱟᱜ ᱡᱟᱹᱯᱤᱫ ᱵᱚᱱᱫᱚ ᱟᱠᱟᱱ ᱛᱟᱠᱚᱣᱟ, ᱩᱱᱠᱩ ᱧᱤᱫᱟᱹ ᱵᱟᱠᱚ ᱡᱟᱹᱯᱤᱫ ᱫᱟᱲᱮᱭᱟᱜ ᱠᱟᱱᱟ, ᱩᱱᱠᱩᱣᱟᱜ ᱡᱚᱢ ᱫᱟᱠᱟ ᱵᱟᱝ ᱦᱟᱡᱟᱢᱚᱜ ᱠᱟᱱ ᱛᱟᱠᱚᱣᱟ, ᱚᱱᱠᱟᱱᱟᱜ ᱥᱚᱢᱚᱥᱥᱟ ᱨᱮᱠᱚ ᱯᱟᱲᱟᱣ ᱟᱠᱟᱱᱟ᱾ ᱡᱟᱨ ᱠᱟᱨᱚᱱ ᱛᱮ ᱵᱤᱴᱤᱥᱤ ᱨᱮ ᱱᱤᱭᱟᱹ ᱵᱟᱨ ᱤᱭᱩᱯᱤᱯᱤᱮᱞ ᱥᱚᱨᱠᱟᱨ ᱫᱚ ᱵᱤᱫᱟᱹ ᱠᱟᱭ ᱞᱟᱹᱜᱤᱫ ᱠᱩᱲᱯᱟᱲ ᱞᱟᱜᱟᱣ ᱠᱟᱱᱟ᱾ ᱟᱨ ᱱᱤᱭᱟᱹ ᱥᱟᱶ ᱥᱟᱶᱛᱮ ᱥᱟᱱᱛᱟᱲ ᱠᱚᱢᱤᱭᱩᱱᱤᱴᱤ ᱥᱮᱫ ᱫᱚ ᱛᱤᱱᱟᱹᱜ ᱥᱟᱱᱛᱟᱲ ᱵᱚᱭᱦᱟ ᱠᱚ ᱢᱮᱱᱟᱜ ᱠᱚᱣᱟ, ᱩᱱᱠᱩ ᱵᱩᱡᱷᱟᱹᱣ ᱠᱟᱛᱮ ᱵᱤᱯᱤᱮᱯᱷ ᱫᱚᱞ ᱟᱹᱜᱩᱭ ᱞᱟᱹᱜᱤᱫ, ᱵᱤᱯᱤᱮᱯᱷ ᱥᱚᱨᱠᱟᱨ ᱟᱨ ᱢᱤᱫ ᱫᱷᱟᱣ ᱟᱹᱜᱩᱭ ᱞᱟᱹᱜᱤᱫ ᱠᱩᱲᱯᱟᱲ ᱞᱟᱜᱟᱣ ᱠᱟᱱᱟ᱾ ᱴᱷᱤᱠ ᱜᱮᱭᱟ᱾ ᱟᱨ ᱥᱟᱱᱛᱟᱲ ᱥᱮᱞ ᱞᱮᱠᱟᱛᱮ ᱥᱚᱨᱠᱟᱨ ᱦᱮᱡ ᱛᱟᱭᱚᱢ ᱰᱮᱵᱷᱞᱚᱯᱢᱮᱱᱴ ᱟᱵᱚ ᱦᱚᱲ ᱦᱚᱯᱚᱱ ᱪᱮᱛᱟᱱ ᱨᱮ ᱛᱤᱱᱟᱹᱜ ᱜᱟᱱ ᱦᱩᱭ ᱫᱟᱲᱮᱭᱟᱜᱼᱟ ᱢᱮᱱᱛᱮ ᱟᱥᱟ? ᱱᱤᱥᱪᱚᱭ, ᱚᱠᱟᱴᱟᱜ ᱢᱮᱢᱳᱨᱮᱱᱰᱟᱢ ᱵᱮᱱᱟᱣ ᱠᱟᱱᱟ ᱥᱮᱱᱴᱨᱟᱞ ᱠᱚᱢᱤᱴᱤ ᱥᱮᱫ ᱞᱮᱠᱟᱛᱮ, ᱤᱧ ᱦᱚᱸ ᱥᱮᱱᱴᱨᱟᱞ ᱠᱚᱢᱤᱴᱤ ᱨᱮᱱ ᱢᱤᱫ ᱨᱟᱹᱥᱤᱭᱟᱹ ᱠᱟᱹᱱᱟᱹᱧ, ᱢᱤᱫ ᱯᱟᱨᱟᱱᱤᱠ ᱞᱮᱠᱟᱛᱮ ᱫᱟᱭᱤᱛᱛᱚ ᱤᱧ ᱧᱟᱢ ᱟᱠᱟᱫᱟ᱾ ᱚᱱᱟ ᱤᱭᱟᱹᱛᱮ ᱢᱤᱫᱴᱮᱱ ᱢᱮᱢᱳᱨᱮᱱᱰᱟᱢ ᱥᱟᱯᱲᱟᱣ ᱟᱠᱟᱱᱟ ᱟᱨ ᱚᱱᱟ ᱢᱮᱢᱳᱨᱮᱱᱰᱟᱢ ᱨᱮ ᱚᱞ ᱢᱮᱱᱟᱜᱼᱟ ᱡᱮ ᱟᱵᱚ ᱦᱟᱥᱟ ᱡᱟᱭᱜᱟ ᱨᱮᱱᱟᱜ ᱠᱟᱛᱷᱟ ᱠᱚ ᱢᱮᱱᱟᱜᱼᱟ ᱟᱨ ᱚᱠᱟᱴᱟᱜ ᱫᱚ ST ᱨᱮᱭᱟᱜ ᱠᱟᱛᱷᱟ, ᱚᱠᱟᱴᱟᱜ ᱫᱚ ᱢᱩᱞ ᱟᱵᱚᱣᱟᱜ ᱫᱟᱹᱵᱤ ᱢᱮᱱᱟᱜᱼᱟ, ᱢᱩᱞ ᱟᱵᱚᱣᱟᱜ ᱠᱚᱭ ᱡᱚᱝ ᱢᱮᱱᱟᱜᱼᱟ, ᱢᱩᱞ ᱟᱵᱚᱣᱟᱜ ᱞᱟᱲᱟᱣᱱᱟ ᱢᱮᱱᱟᱜᱼᱟ᱾ ᱯᱟᱹᱦᱤᱞ ᱠᱷᱚᱱ ᱟᱭᱢᱟ ᱫᱚᱞ ᱥᱚᱝᱜᱚᱴᱷᱚᱱ ᱠᱚ ᱟᱵᱚ ᱱᱚᱣᱟ ST ᱵᱟᱵᱚᱫ ᱛᱮᱠᱚ ᱠᱩᱨᱩᱢᱩᱴᱩ ᱠᱮᱫᱟ, ᱢᱮᱱᱠᱷᱟᱱ ᱱᱤᱛᱚᱜ ᱟᱵᱚ ᱵᱚᱱ ᱧᱮᱞ ᱠᱮᱭᱟ ᱱᱚᱣᱟ ST ᱨᱮᱭᱟᱜ ᱥᱴᱮᱴᱟᱥ ᱚᱠᱟᱴᱟᱜ ᱟᱵᱚ ᱱᱚᱣᱟ BTC ᱥᱮ ᱱᱚᱣᱟ ᱟᱥᱟᱢ ᱤᱭᱟᱹ ᱨᱮ ᱵᱟᱝ ᱵᱚᱱ ᱧᱟᱢ ᱠᱟᱫᱟ᱾ ᱢᱮᱱᱠᱷᱟᱱ ᱦᱟᱜᱽᱨᱟᱢᱟ ᱥᱚᱨᱠᱟᱨ ᱫᱚ ᱱᱤᱭᱟᱹᱭ ᱢᱮᱱ ᱠᱟᱫᱟ ᱡᱮ ᱤᱧᱟᱹᱜ ᱫᱚ ᱡᱟᱦᱟᱱ ᱟᱯᱚᱛᱛᱤ ᱵᱟᱹᱱᱩᱜᱼᱟ, NOC ᱡᱩᱫᱤ ᱮᱢᱚᱜ ᱦᱩᱭᱩᱜ ᱠᱷᱟᱱ, ᱩᱱᱤ ᱞᱟᱦᱟ ᱛᱮᱦᱚᱸ NOC ᱮᱢ ᱞᱮᱱᱟ, ᱱᱤᱭᱟᱹ ᱵᱟᱨ ᱦᱚᱸ ᱥᱚᱨᱠᱟᱨ ᱡᱚᱠᱷᱚᱱᱮ ᱜᱚᱴᱷᱚᱱ ᱞᱮᱠᱷᱟᱱ NOC ᱩᱱᱤ ᱮᱢᱚᱜᱼᱟ, ᱱᱳ ᱚᱵᱡᱮᱠᱥᱚᱱ ᱥᱟᱨᱴᱤᱯᱷᱤᱠᱮᱴ ᱮ ᱮᱢᱚᱜᱼᱟ, ᱢᱟᱱᱮ ST ᱵᱟᱠᱷᱨᱟ ᱛᱮ᱾ ᱤᱱᱟᱹ ᱥᱟᱶ ᱥᱟᱶᱛᱮ ᱦᱟᱥᱟ ᱡᱟᱭᱜᱟ ᱨᱮᱱᱟᱜ ᱚᱠᱟᱴᱟᱜ ᱠᱟᱹᱢᱤ, ᱚᱱᱟ ᱯᱟᱹᱦᱤᱞ ᱫᱷᱟᱣ ᱨᱮᱜᱮ ᱠᱟᱹᱢᱤᱭᱟ ᱢᱮᱱᱛᱮ ᱢᱮᱱ ᱠᱟᱫᱟ, ᱚᱱᱟ ᱨᱮ ᱛᱷᱚᱲᱟ ᱜᱟᱱ ᱟᱸᱥ ᱢᱮᱱᱟᱜᱼᱟ᱾ ᱤᱱᱟᱹ ᱥᱟᱶ ᱥᱟᱶᱛᱮ ᱞᱟᱦᱟᱛᱮ ᱚᱠᱟᱴᱟᱜ ᱱᱚᱢᱤᱱᱤ ᱡᱮ ᱠᱮᱱᱰᱤᱰᱮᱴ ᱠᱚ, ᱟᱵᱚ ᱥᱟᱱᱛᱟᱲ ᱠᱮᱱᱰᱤᱰᱮᱴ ᱡᱮᱦᱮᱛᱩ ᱵᱟᱹᱱᱩᱜ ᱠᱚᱣᱟ BTC area ᱨᱮ, ᱚᱱᱟ ᱨᱮ ᱱᱚᱢᱤᱱᱤ MCLA ᱞᱮᱠᱟᱛᱮ ᱦᱚᱸ ᱱᱤᱭᱟᱹ ᱵᱟᱨ ᱦᱟᱜᱽᱨᱟᱢᱟ ᱥᱚᱨᱠᱟᱨᱮ ᱢᱮᱱ ᱠᱟᱫᱟ, আপোনালোকক মই এইটো পৰ্যায়ক্ৰমে এইটো আপোনালোকক যিটো পাব লাগে বস্তু, সেইখিনি আপোনালোকে পাব বুলি ᱚᱱᱠᱟ ᱚᱱᱟ ᱠᱟᱛᱷᱟᱭ ᱢᱮᱱ ᱠᱟᱫᱟ᱾ ᱦᱚᱞᱟ ᱦᱚᱸ ᱦᱟᱜᱽᱨᱟᱢᱟ ᱥᱟᱶᱛᱮ ᱛᱷᱚᱲᱟ ᱜᱟᱱ ᱜᱟᱯᱟᱞᱢᱟᱨᱟᱣ ᱛᱟᱦᱮᱸ ᱠᱟᱱᱟ ᱦᱟᱜᱽᱨᱟᱢᱟ ᱥᱟᱨ ᱥᱟᱶᱛᱮ, ᱟᱫᱚ ᱚᱸᱰᱮ ᱦᱚᱸ ᱢᱤᱫ ᱵᱟᱨ ᱠᱟᱛᱷᱟ ᱚᱱᱠᱟᱭ ᱢᱮᱱ ᱠᱟᱜ ᱛᱮ, ᱦᱟᱜᱽᱨᱟᱢᱟ ᱨᱮᱱ ᱚᱠᱚᱭ ᱢᱩᱨᱚᱵᱵᱤ ᱪᱤᱯ, ᱩᱱᱤ ᱟᱭᱢᱟ ᱥᱟᱨᱦᱟᱣ ᱡᱚᱦᱟᱨ ᱮᱢᱟᱭ ᱠᱟᱱᱟ ᱛᱮᱦᱮᱧᱟᱜ ᱱᱚᱣᱟ ᱵᱚᱥᱤ ᱥᱮᱫ᱾ ᱥᱟᱱᱛᱟᱲ ᱥᱮᱱ ᱞᱮᱠᱟᱛᱮ ᱟᱨ ᱪᱮᱛᱟᱱ ᱵᱟᱹᱭᱥᱤ ᱨᱮᱱ ᱢᱩᱨᱚᱵᱵᱤ ᱠᱟᱱ ᱜᱮᱛᱮ ᱟᱢ ᱡᱟᱦᱟᱱᱟᱜ ᱵᱟᱰᱟᱭ ᱥᱮ ᱪᱮᱫ BPF ᱡᱟᱦᱟᱱᱟᱜ ᱢᱤᱞᱮ ᱛᱮᱭᱟᱜ? ᱱᱤᱭᱟᱹ ᱵᱟᱨ ᱚᱠᱟ ᱜᱟᱞᱢᱟᱨᱟᱣ ᱦᱩᱭᱩᱜ ᱠᱟᱱ, ᱚᱠᱚᱭ ᱠᱚ ᱵᱩᱫᱽᱫᱷᱤᱡᱤᱵᱤ ᱠᱚ ᱢᱮᱱᱟᱜ ᱠᱚ ᱪᱮᱛᱟᱱ ᱞᱮᱵᱮᱞ ᱨᱮ, ᱟᱵᱚ ᱨᱤᱴᱟᱭᱟᱨ ᱚᱯᱷᱤᱥᱟᱨ ᱠᱚ ᱢᱮᱱᱟᱜ ᱠᱚᱣᱟ, ᱟᱵᱚ ᱥᱟᱱᱛᱟᱲ ᱠᱚᱨᱮᱱ ᱩᱠᱤᱞ ᱠᱚ ᱢᱮᱱᱟᱜ ᱠᱚᱣᱟ, ᱟᱵᱚᱨᱮᱱ ᱨᱤᱴᱟᱭᱟᱨᱰ ᱯᱨᱚᱯᱷᱮᱥᱟᱨ ᱠᱚ ᱢᱮᱱᱟᱜ ᱠᱚᱣᱟ, ᱩᱱᱠᱩ ᱥᱟᱶᱛᱮ ᱢᱤᱫ ᱵᱟᱨ ᱫᱚᱢ ᱜᱟᱯᱟᱞᱢᱟᱨᱟᱣ ᱦᱩᱭᱱᱟ᱾ ᱟᱨ ᱚᱱᱟ ᱜᱟᱯᱟᱞᱢᱟᱨᱟᱣ ᱨᱮ ᱤᱧᱤᱧ ᱛᱟᱦᱮᱸ ᱠᱟᱱᱛᱮ ᱚᱸᱰᱮᱧ ᱵᱟᱰᱟᱭ ᱧᱟᱢ ᱫᱟᱲᱮᱭᱟᱜ ᱠᱟᱱᱟ ᱡᱮ ᱱᱚᱣᱟ UPPL ᱟᱨ BPF ᱥᱟᱶᱨᱮ ᱚᱠᱟᱴᱟᱜ ᱢᱟᱱᱮ ᱮᱞᱟᱭᱮᱱᱥ, ᱱᱚᱣᱟ ᱮᱞᱟᱭᱮᱱᱥ ᱫᱚ ᱡᱮ ᱠᱳᱱᱳ ᱯᱨᱚᱠᱟᱨ ᱦᱚᱸ ᱵᱟᱝ ᱦᱩᱭᱩᱜᱼᱟ᱾ ᱟᱨ ᱚᱱᱟᱨᱮ BPF ᱫᱚᱞ ᱨᱮᱱ ᱢᱩᱞ ᱚᱠᱚᱭ ᱜᱟᱹᱠᱷᱩᱲᱤᱭᱟᱹ ᱠᱚ, ᱩᱱᱤᱭ ᱢᱮᱱ ᱠᱟᱫᱟ, ᱦᱟᱜᱽᱨᱟᱢᱟ ᱥᱟᱨ ᱦᱚᱸᱭ ᱢᱮᱱ ᱠᱟᱫᱟ, ᱠᱟᱨᱚᱱ ᱦᱟᱜᱽᱨᱟᱢᱟ ᱫᱚᱭ ᱢᱮᱱᱫᱟ, ᱟᱯᱮ ᱚᱸᱰᱮ ᱥᱚᱨᱠᱟᱨ ᱠᱷᱚᱱ ᱩᱰᱩᱠᱚᱜ ᱯᱮ, ᱟᱞᱮ ᱫᱚᱞᱮ ᱴᱷᱤᱠ ᱜᱮᱭᱟ᱾ ᱢᱮᱱᱠᱷᱟᱱ ᱩᱱᱤ ᱚᱱᱟ ᱠᱟᱛᱷᱟ ᱨᱮ ᱩᱱᱠᱩ ᱵᱟᱝ ᱠᱚ ᱨᱟᱹᱡᱤ ᱛᱮ, ᱟᱞᱮ ᱦᱚᱞᱟ ᱦᱚᱸ ᱚᱱᱟ ᱪᱮᱛᱟᱱ ᱨᱮ ᱢᱤᱫ ᱵᱟᱨ ᱦᱚᱲ ᱠᱚ ᱨᱚᱲᱮᱫ ᱠᱟᱱ ᱛᱟᱦᱮᱸᱫ, ᱟᱫᱚ ᱨᱚᱲ ᱠᱟᱛᱮ ᱩᱱᱠᱩ ᱢᱮᱱᱫᱟ, ᱱᱚᱣᱟ ᱫᱚ ᱛᱤᱥ ᱠᱟᱨ ᱨᱮᱦᱚᱸ ᱵᱟᱭ ᱦᱩᱭ ᱫᱟᱲᱮᱭᱟᱜᱼᱟ᱾ ᱟᱨ BPF ᱫᱚᱞ ᱱᱤᱭᱟᱹ ᱵᱟᱨ ᱢᱮᱡᱚᱨᱤᱴᱤ ᱦᱟᱛᱟᱣ ᱠᱟᱛᱮ ᱥᱚᱨᱠᱟᱨᱮ ᱜᱚᱴᱷᱚᱱᱟ ᱢᱮᱱᱛᱮ ᱦᱚᱞᱟᱱᱟᱜ ᱜᱟᱞᱢᱟᱨᱟᱣ ᱨᱮ ᱢᱤᱫᱴᱮᱱ ᱪᱚᱨᱪᱟ᱾ ᱛᱤᱱᱟᱹᱜ ᱜᱟᱱ ᱟᱥᱚᱱ ᱧᱟᱢ ᱨᱮᱭᱟᱜ ᱟᱥ ᱢᱮᱱᱟᱜᱼᱟ? ᱟᱠᱷᱚᱱ ᱫᱚ ᱢᱤᱫᱴᱮᱱ ᱚᱱᱩᱢᱟᱱᱤᱠ ᱢᱤᱫᱴᱮᱱ ᱟᱠᱷᱚᱱ ᱠᱟᱱᱟ᱾ ᱢᱮᱡᱚᱨᱤᱴᱤ ᱦᱤᱥᱟᱹᱵ ᱛᱮ ᱟᱞᱮᱭᱟᱜ ᱦᱚᱞᱟ ᱨᱮᱱᱟᱜ ᱚᱠᱟᱴᱟᱜ ᱥᱚᱢᱤᱠᱠᱷᱟ ᱞᱮᱠᱟᱛᱮ ᱢᱤᱫᱴᱮᱱ ᱛᱷᱚᱲᱟ ᱜᱟᱯᱟᱞᱢᱟᱨᱟᱣ ᱛᱟᱦᱮᱸ ᱠᱟᱱᱟ, ᱚᱱᱟ ᱥᱚᱢᱤᱠᱠᱷᱟ ᱞᱮᱠᱟᱛᱮ ᱫᱚ ᱩᱰᱩᱠ ᱠᱟᱱᱟ ᱢᱚᱴᱟᱢᱩᱴᱤ 23 ᱠᱷᱚᱱ 24 ᱵᱷᱤᱛᱨᱤ ᱨᱮ, 23 ᱠᱷᱚᱱ 24 ᱵᱷᱤᱛᱨᱤ ᱨᱮ᱾ ᱢᱮᱱᱠᱷᱟᱱ ᱚᱠᱚᱭ ᱠᱚ ᱯᱮᱨᱮᱱ ᱵᱚᱰᱤ ᱨᱮᱱ ᱢᱮᱱᱟᱜ ᱠᱚ, ᱩᱱᱠᱩᱣᱟᱜ ᱥᱚᱢᱤᱠᱠᱷᱟ ᱨᱮᱫᱚ 25, ᱢᱟᱱᱮ 25 ᱠᱷᱚᱱ 26 ᱵᱷᱤᱛᱨᱤ ᱨᱮ ᱱᱤᱭᱟᱹ ᱵᱟᱨ ᱟᱥᱚᱱ ᱠᱚ ᱧᱟᱢᱟ ᱢᱮᱱᱛᱮ ᱠᱚ ᱢᱮᱱ ᱠᱟᱫᱟ᱾ ᱢᱮᱱᱠᱷᱟᱱ ᱥᱟᱱᱛᱟᱞ ᱠᱚᱢᱤᱭᱩᱱᱤᱴᱤ ᱥᱮᱞ ᱞᱮᱠᱟ ᱛᱮᱫᱚ ᱢᱤᱫᱴᱮᱱ ᱮ ᱢᱮᱱ ᱦᱚᱪᱚ ᱠᱟᱫᱟ ᱡᱮ 22 ᱠᱷᱚᱱ 23, ᱤᱱᱟᱹ ᱠᱚ ᱵᱷᱤᱛᱨᱤ ᱨᱮ, 24 ᱵᱷᱤᱛᱨᱤ ᱨᱮ, ᱤᱱᱟᱹ ᱠᱚ ᱛᱷᱚᱲᱟ ᱜᱟᱱ ᱦᱮᱨᱯᱷᱮᱨ ᱦᱩᱭ ᱫᱟᱲᱮᱭᱟᱜᱼᱟ᱾ ᱚᱱᱟ ᱛᱤᱱᱟᱹᱜ ᱥᱚᱢᱚᱥᱴᱤ ᱢᱮᱱᱟᱜᱼᱟ, ᱚᱱᱟ ᱠᱚᱨᱮ ᱛᱷᱚᱲᱟ ᱜᱟᱱ ᱥᱟᱞᱤ ᱡᱟᱹᱨᱤ ᱠᱟᱛᱮ ᱧᱮᱞ ᱠᱟᱛᱮ ᱢᱩᱴᱷᱟᱹᱛᱮ ᱢᱮᱡᱚᱨᱤᱴᱤ ᱦᱩᱭᱩᱜᱼᱟ᱾